ᱛᱚ ᱥᱟᱹᱜᱩᱱ ᱥᱮᱛᱟᱜ, ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱛᱟᱵᱚᱱ ᱰᱮᱴ ᱦᱩᱭᱩᱜ ᱠᱟᱱᱟ ᱱᱟᱦᱟᱜ 7 ᱮᱯᱨᱤᱞ 2026᱾ ᱟᱨ ᱛᱮᱦᱮᱧ ᱛᱟᱵᱚᱱ ᱱᱟᱦᱟᱜ ᱯᱨᱳᱜᱨᱟᱢ ᱢᱮᱱᱟᱜᱼᱟ ᱟᱞᱮ ᱵᱷᱟᱞᱩᱵᱟᱥᱟ ᱡᱷᱟᱸᱡᱽᱲᱟᱯᱟᱲ, ᱵᱟᱨᱤᱯᱟᱫᱟ ᱡᱟᱯᱟᱜ, ᱫᱟᱢᱳᱫᱚᱨᱯᱩᱨ ᱥᱩᱨ ᱨᱮ, ᱦᱮᱸ ᱪᱮ᱾ ᱟᱨ ᱤᱧ ᱛᱟᱵᱚᱱ ᱱᱟᱦᱟᱜ ᱦᱚᱞᱟ ᱢᱟ ᱱᱟᱦᱟᱜ ᱵᱷᱤᱰᱤᱭᱳ ᱯᱮ ᱧᱮᱞ ᱠᱮᱫ ᱛᱟᱵᱚᱣᱟ, ᱡᱟᱡᱽᱯᱩᱨ ᱥᱮᱫ ᱨᱮ ᱛᱟᱦᱮᱸ ᱠᱟᱱᱟ᱾ ᱟᱨ ᱦᱚᱞᱟ ᱦᱮᱡ ᱦᱮᱡ ᱛᱮ ᱯᱩᱨᱟᱹᱧ ᱟᱹᱭᱩᱵ ᱮᱱ ᱛᱟᱵᱚᱣᱟ᱾ ᱨᱟᱭᱨᱚᱝ, ᱢᱟᱱᱮ ᱯᱨᱚᱛᱷᱚᱢ ᱱᱟᱦᱟᱜ ᱡᱟᱦᱟᱱᱟᱜ ᱨᱚᱜᱚᱲᱤ ᱪᱷᱚᱠᱚ ᱠᱷᱚᱱᱟᱜ ᱞᱮ ᱦᱮᱡ ᱮᱱᱟ ᱜᱷᱚᱴᱜᱟᱸ, ᱜᱷᱚᱴᱜᱟᱸ ᱠᱷᱚᱱᱟᱜ ᱞᱮ ᱦᱮᱡ ᱮᱱᱟ ᱠᱚᱨᱚᱧᱡᱤᱭᱟᱹ, ᱠᱚᱨᱚᱧᱡᱤᱭᱟᱹ ᱠᱷᱚᱱᱟᱜ ᱞᱤᱧ ᱦᱮᱡ ᱮᱱᱟ ᱢᱚᱱᱚᱛᱮᱞᱤᱧ ᱞᱤᱧ ᱟᱬᱜᱚᱭᱮᱱᱟ ᱟᱠᱚ ᱪᱷᱚᱠᱚ ᱠᱟᱫᱩᱣᱟᱱᱤ ᱨᱮ᱾ ᱛᱟᱨᱯᱚᱨᱮ ᱚᱸᱰᱮ ᱠᱷᱚᱱᱟᱜ ᱦᱮᱡ ᱠᱟᱛᱮ ᱟᱠᱚ ᱚᱲᱟᱜ ᱨᱮ ᱫᱟᱜ ᱢᱟᱹᱰᱤ ᱠᱚ ᱞᱟᱯᱮᱫ ᱠᱟᱛᱮ ᱮᱠᱫᱚᱢ ᱚᱸᱰᱮ ᱠᱷᱚᱱᱟᱜ ᱤᱧ ᱩᱰᱩᱠ ᱟᱠᱟᱱᱟ᱾ ᱯᱩᱨᱟᱹ ᱜᱷᱟᱹᱴᱤ ᱥᱮᱴᱮᱨ ᱟᱠᱟᱱᱟᱹᱧ, ᱯᱩᱨᱟᱹ ᱵᱤᱡᱽᱞᱤᱭᱮᱜᱼᱟᱭ ᱱᱚᱝᱠᱟ ᱟᱨ ᱱᱟᱥᱮ ᱱᱟᱥᱮ ᱦᱚᱭᱮᱜᱼᱟᱭ, ᱦᱮᱸ ᱪᱮ᱾ ᱟᱨ ᱤᱧ ᱢᱟ ᱛᱟᱵᱚᱱ ᱱᱟᱦᱟᱜ ᱥᱤᱝᱜᱮᱞ ᱦᱚᱲ ᱠᱟᱹᱱᱟᱹᱧ, ᱠᱚᱲᱟ ᱦᱚᱯᱚᱱ ᱠᱟᱹᱱᱟᱹᱧ, ᱴᱷᱤᱠ ᱜᱮᱭᱟ᱾ ᱚᱸᱰᱮ ᱟᱨᱦᱚᱸ ᱢᱤᱫᱴᱟᱝ ᱵᱟᱨ ᱦᱚᱲ ᱦᱟᱲᱟᱢ ᱵᱩᱲᱦᱤ ᱨᱮᱱᱟᱜ ᱢᱤᱫᱴᱟᱝ ᱵᱟᱞᱮ ᱜᱤᱫᱽᱨᱟᱹ ᱠᱤᱱ ᱦᱮᱵᱮ ᱟᱠᱟᱫᱮᱭᱟ ᱟᱨ ᱵᱟᱭᱤᱠ ᱛᱮᱠᱚ ᱪᱟᱞᱟᱜ ᱠᱟᱱᱟ᱾ ᱩᱱᱠᱩ ᱧᱮᱞᱛᱮ ᱟᱹᱰᱤ ᱫᱟᱭᱟ ᱜᱤᱧ ᱵᱩᱡᱷᱟᱹᱣ ᱠᱮᱜᱼᱟ ᱵᱷᱟᱹᱭ᱾ ᱟᱫᱚᱢ ᱪᱤᱠᱟᱹᱭᱟ ᱱᱟᱦᱟᱜ, ᱟᱨ ᱡᱟᱦᱳ ᱢᱚᱴᱟᱢᱩᱴᱤ ᱟᱠᱚ ᱫᱚ ᱯᱟᱞᱮᱫ ᱱᱟᱦᱟᱜ ᱚᱱᱟ ᱵᱟᱝᱨᱤᱯᱚᱥᱤ ᱥᱩᱨ ᱥᱮᱫ ᱨᱮᱜᱮ, ᱚᱱᱟ ᱛᱮᱜᱮ ᱱᱟᱦᱟᱜ ᱠᱤᱱ ᱦᱮᱡ ᱟᱠᱟᱱᱟ᱾ ᱟᱫᱚ ᱛᱟᱵᱚᱱ ᱴᱷᱤᱠ ᱜᱮᱭᱟ ᱱᱟᱦᱟᱜ᱾ ᱟᱫᱚ ᱤᱧ ᱛᱟᱵᱚᱱᱤᱧ ᱦᱮᱡ ᱮᱱᱟ, ᱦᱮᱡ ᱦᱮᱡ ᱛᱮ, ᱦᱮᱡ ᱦᱮᱡ ᱛᱮ ᱮᱠᱫᱚᱢ ᱡᱟᱢᱥᱚᱲᱟᱧ ᱯᱟᱨᱚᱢ ᱟᱠᱟᱫᱼᱟ, ᱱᱚᱝᱠᱟ ᱦᱚᱭ ᱫᱟᱜ ᱥᱮᱴᱮᱨ ᱮᱱᱟ᱾ ᱟᱫᱚ ᱞᱟᱥᱴ ᱨᱮ ᱟᱞᱮ ᱡᱟᱦᱟᱸ ᱱᱟᱦᱟᱜ ᱱᱚᱣᱟ ᱜᱟᱹᱢᱵᱷᱟᱹᱨᱤᱭᱟᱹ, ᱥᱟᱥᱚᱱ ᱜᱟᱹᱢᱵᱷᱟᱹᱨᱤᱭᱟᱹ, ᱚᱸᱰᱮ ᱱᱟᱦᱟᱜ ᱜᱚᱲᱟᱜᱩᱲᱟᱹ ᱦᱟᱱᱟ ᱫᱷᱟᱨᱮ, ᱜᱚᱲᱟᱜᱩᱲᱟᱹ ᱠᱷᱚᱱᱟᱜ 3-4 ᱠᱤᱞᱳᱢᱤᱴᱟᱨ ᱦᱟᱱᱛᱮ ᱨᱮ ᱢᱤᱫᱴᱟᱝ ᱡᱤᱭᱳ ᱯᱮᱴᱨᱳᱞ ᱯᱟᱢᱯ ᱢᱮᱱᱟᱜ ᱫᱚ, ᱚᱸᱰᱮ ᱱᱟᱦᱟᱜ ᱤᱧ ᱩᱢᱩᱞ ᱞᱮᱱ ᱛᱟᱵᱚᱣᱟ᱾ ᱯᱩᱨᱟᱹ ᱚᱸᱰᱮᱧ ᱩᱢᱩᱞ ᱟᱠᱟᱱᱟ᱾ ᱟᱨ ᱯᱮᱴᱨᱳᱞ ᱯᱟᱢᱯ ᱢᱟ ᱵᱟᱲᱟᱭᱟᱯᱮ ᱚᱠᱟ ᱞᱮᱠᱟᱱ ᱫᱟᱞᱚᱵ ᱠᱟᱱᱟ ᱚᱸᱰᱮᱱᱟᱜ ᱢᱟ᱾ ᱟᱫᱚ ᱫᱟᱜ ᱫᱚ ᱯᱩᱨᱟᱹ ᱡᱷᱤᱴᱟᱹ ᱥᱮᱜᱼᱟ, ᱯᱩᱨᱟᱹ ᱢᱟᱱᱮ ᱱᱚᱣᱟ ᱠᱚᱱᱟ ᱠᱩᱱᱤ ᱱᱟᱦᱟᱜ ᱡᱟᱦᱟᱸ ᱵᱮᱲᱟ ᱦᱟᱹᱥᱩᱨ ᱟᱨ ᱱᱚᱣᱟ ᱩᱛᱛᱚᱨ ᱯᱟᱦᱴᱟ, ᱚᱱᱟ ᱠᱚᱱᱟ ᱠᱩᱱᱤ ᱥᱮᱫ ᱠᱷᱚᱱᱟᱜ ᱦᱚᱭ ᱛᱟᱦᱮᱸᱫ, ᱯᱩᱨᱟᱹ ᱚᱸᱰᱮ ᱦᱚᱸ ᱫᱟᱜ ᱡᱚᱨᱚᱜ ᱠᱟᱱ ᱜᱮ ᱛᱟᱦᱮᱸᱫ᱾ ᱟᱫᱚ ᱚᱸᱰᱮ ᱱᱟᱦᱟᱜ ᱛᱤᱸᱜᱩ ᱧᱚᱜ ᱦᱩᱭ ᱠᱟᱱᱟ, ᱱᱟᱥᱮᱱᱟᱜ ᱨᱮᱦᱚᱸ ᱟᱛᱨᱟ ᱵᱩᱡᱷᱟᱹᱜ ᱠᱟᱱ ᱛᱟᱦᱮᱸᱫ᱾ ᱛᱟᱨᱯᱚᱨᱮ ᱛᱟᱵᱚᱱ ᱢᱤᱫᱴᱟᱝ ᱠᱟᱨ ᱵᱟᱞᱟ ᱡᱟᱦᱳ ᱦᱮᱡ ᱮᱱᱟ, ᱟᱫᱚ ᱩᱱᱤ ᱵᱟᱝᱜᱟᱞᱤ ᱠᱟᱱᱟᱭ ᱱᱟᱦᱟᱜ᱾ ᱟᱫᱚ ᱩᱱᱤᱭᱟᱜ ᱠᱟᱨ ᱨᱮ ᱱᱟᱦᱟᱜ ᱟᱫᱚ ᱛᱟᱵᱚᱱᱤᱧ ᱵᱚᱞᱚᱭᱮᱱᱟ᱾ ᱟᱡ ᱮ ᱦᱚᱦᱚᱣᱟᱫᱤᱧᱟ, "ᱵᱷᱟᱹᱭ ᱫᱮᱞᱟ ᱦᱤᱡᱩᱜ ᱢᱮ, ᱞᱚᱦᱚᱫᱚᱜ ᱠᱟᱱᱟᱢ ᱪᱮᱫᱟᱜ? ᱴᱷᱟᱱᱰᱟ ᱠᱚ ᱧᱟᱢ ᱢᱮᱭᱟ᱾" ᱟᱫᱚ ᱚᱸᱰᱮ ᱱᱟᱦᱟᱜ ᱤᱧ ᱩᱢᱩᱞ ᱞᱮᱱ ᱛᱟᱵᱚᱣᱟ᱾ ᱛᱟᱨᱯᱚᱨᱮ ᱦᱚᱞᱟ ᱟᱹᱭᱩᱵ ᱥᱮᱴᱮᱨ ᱠᱟᱛᱮ ᱱᱟᱦᱟᱜ ᱛᱮᱦᱮᱧ ᱫᱚ ᱱᱟᱦᱟᱜ ᱥᱮᱛᱟᱜ ᱨᱮ ᱛᱟᱵᱚᱱ ᱱᱟᱦᱟᱜ᱾ ᱟᱨ ᱱᱩᱭ ᱛᱟᱞᱮ ᱫᱚ ᱱᱟᱦᱟᱜ ᱵᱷᱚᱬᱡᱟ ᱱᱚᱰᱮ ᱫᱩᱲᱩᱵ ᱟᱠᱟᱱᱟᱭ᱾ ᱪᱮᱫ ᱛᱟᱵᱤᱱ ᱧᱩᱛᱩᱢ ᱵᱷᱚᱬᱡᱟ? ᱦᱮᱸ? ᱡᱳᱨ ᱫᱷᱟᱨᱟ ᱞᱟᱹᱭ ᱵᱤᱱ, ᱪᱮᱦᱨᱟ ᱫᱷᱟᱨᱟ᱾ ᱱᱟᱛᱮ ᱠᱚᱭᱚᱜ ᱠᱟᱛᱮ, ᱱᱟᱛᱮ ᱠᱚᱭᱚᱜ ᱠᱟᱛᱮ᱾ ᱦᱮᱸ? ᱵᱤᱠᱟᱥ ᱴᱩᱰᱩ ᱯᱟᱞᱴᱚᱱ᱾ ᱚᱲᱟᱜ ᱛᱟᱯᱮ ᱫᱚ ᱚᱠᱟᱨᱮ? ᱰᱟᱹᱦᱤᱰᱤᱦᱤ᱾ ᱚᱱᱟ ᱫᱚ ᱵᱮᱝᱜᱚᱞ ᱠᱟᱱᱟ ᱥᱮ ᱡᱷᱟᱲᱠᱷᱚᱸᱰ? ᱞᱟᱹᱭ ᱵᱤᱱ ᱵᱮᱝᱜᱚᱞ᱾ ᱟᱨ ᱤᱭᱟᱹ, ᱪᱮᱫ ᱵᱩᱦᱤ ᱞᱮ ᱡᱟᱛᱨᱟᱭᱟ ᱵᱷᱚᱬᱡᱟ? ᱟᱞᱮ ᱢᱟᱥᱮ ᱞᱟᱹᱭ ᱵᱤᱱ, ᱟᱞᱮ ᱪᱮᱫ ᱵᱩᱦᱤ ᱞᱮ ᱡᱟᱛᱨᱟᱭᱟ? ᱱᱚᱛᱮ ᱠᱚᱭᱚᱜ ᱠᱟᱛᱮ ᱞᱟᱹᱭ ᱵᱤᱱ, ᱱᱚᱛᱮ ᱠᱚᱭᱚᱜ ᱠᱟᱛᱮ, ᱱᱚᱛᱮ ᱠᱚᱭᱚᱜ ᱠᱟᱛᱮ, ᱦᱳᱭ᱾ ᱪᱮᱫ ᱵᱩᱦᱤ ᱞᱮ ᱡᱟᱛᱨᱟᱭᱟ ᱟᱞᱮ, ᱞᱟᱹᱭ ᱵᱤᱱ᱾ ᱱᱚᱛᱮ ᱠᱚᱭᱚᱜ ᱠᱟᱛᱮ, ᱱᱚᱛᱮ ᱠᱚᱭᱚᱜ ᱠᱟᱛᱮ᱾ ᱞᱟᱹᱭ ᱵᱤᱱ, ᱞᱟᱹᱭ ᱵᱤᱱ, ᱞᱟᱹᱭ ᱵᱤᱱ, ᱵᱟᱹᱭ ᱡᱳᱨ ᱧᱚᱜ᱾ ᱫᱩᱞᱟᱹᱲ ᱥᱟᱹᱜᱟᱹᱭ ᱠᱤᱱ ᱴᱟᱸᱰᱟ ᱠᱮᱫᱟ᱾ ᱦᱮᱸ᱾ ᱵᱟᱹᱜᱤᱭᱟ᱾ ᱞᱟᱹᱭ ᱵᱤᱱ ᱮᱦᱚᱵ ᱠᱷᱚᱱᱟᱜ᱾ ᱵᱟᱹᱜᱤᱭᱟ᱾ ᱚᱱᱠᱟ ᱫᱚ ᱵᱟᱝᱟ᱾ ᱵᱟᱹᱜᱤᱭᱟ᱾ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱞᱟᱹᱭ ᱵᱤᱱ᱾ ᱞᱟᱹᱭ ᱵᱤᱱ᱾ ᱵᱟᱲᱟᱭᱟ ᱵᱟᱭ ᱞᱟᱹᱭᱟ᱾ ᱢᱟ ᱞᱟᱹᱭ ᱵᱤᱱ᱾ ᱟᱨ ᱛᱟᱵᱚᱱ ᱦᱟᱸᱜ ᱛᱮᱦᱮᱧ ᱢᱟ ᱢᱚᱝᱜᱚᱞᱵᱟᱨ ᱠᱟᱱᱟ ᱥᱮ, ᱟᱫᱚ ᱢᱚᱝᱜᱚᱞᱵᱟᱨ ᱫᱚ ᱟᱞᱮ ᱯᱷᱮᱸᱠᱚ ᱦᱟᱴ ᱯᱟᱲᱟᱜᱼᱟ, ᱦᱮᱸ ᱥᱮ᱾ ᱟᱫᱚ ᱯᱨᱟᱭ ᱠᱚ ᱜᱚᱡ ᱵᱟᱲᱟ ᱠᱚᱜᱮᱭᱟ ᱟᱞᱮ ᱟᱹᱛᱩ ᱠᱚᱨᱮ ᱫᱚ ᱥᱩᱠᱨᱤ ᱠᱚ᱾ ᱟᱫᱚ ᱛᱟᱵᱚᱱ ᱛᱮᱦᱮᱧ ᱫᱚ ᱱᱟᱦᱟᱜ ᱥᱩᱠᱨᱤ ᱡᱤᱞ ᱤᱧ ᱟᱹᱜᱩ ᱟᱠᱟᱫᱼᱟ, ᱱᱚᱰᱮ ᱱᱟᱦᱟᱜ ᱵᱟᱹᱦᱩ ᱢᱚᱥᱞᱟ ᱠᱚᱧ ᱨᱮᱰᱤ ᱟᱠᱟᱫᱮᱭᱟ᱾ ᱥᱤᱫᱷᱟᱹ ᱥᱟᱫᱟ ᱢᱚᱥᱞᱟ ᱠᱟᱱᱟ ᱵᱷᱟᱹᱭ, ᱨᱟᱹᱥᱩᱱ ᱢᱮᱱᱟᱜᱼᱟ, ᱯᱮᱸᱭᱟᱡᱽ ᱢᱮᱱᱟᱜᱼᱟ, ᱟᱫᱟ ᱢᱮᱱᱟᱜᱼᱟ, ᱢᱟᱹᱨᱤᱪ ᱢᱮᱱᱟᱜᱼᱟ, ᱵᱟᱥ᱾ ᱟᱨ ᱱᱚᱰᱮ ᱱᱟᱦᱟᱜ ᱪᱮᱫ ᱠᱚ ᱱᱟᱦᱟᱜ ᱠᱚᱴᱮᱡ ᱧᱚᱜᱟ ᱱᱟᱦᱟᱜ ᱛᱟᱵᱚᱱ ᱵᱟᱹᱦᱩ᱾ ᱟᱫᱚ ᱪᱮᱞᱟᱝ ᱜᱮ ᱛᱮᱞᱮ ᱪᱟᱞᱟᱣ ᱠᱟᱱᱟ, ᱤᱱᱟᱹ ᱛᱟᱠ ᱨᱮ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱ᱾ ᱱᱚᱜᱼᱚᱭ ᱛᱟᱨᱟᱱ ᱤᱭᱟᱹ ᱦᱮ ᱥᱩᱠᱨᱤ ᱡᱤᱞ᱾ ᱟᱫᱚ ᱟᱹᱞᱤᱧ ᱢᱟ ᱵᱟᱨ ᱦᱚᱲ ᱥᱮ, ᱦᱟᱲᱟᱢ ᱵᱩᱲᱦᱤ, ᱛᱟᱞᱟ ᱠᱮᱡᱤᱧ ᱟᱹᱜᱩ ᱟᱠᱟᱫᱼᱟ, ᱦᱮᱸ ᱪᱮ᱾ 250 ᱠᱟᱛᱮ ᱱᱟᱦᱟᱜ ᱞᱤᱧ ᱢᱟᱨᱟ ᱱᱟᱦᱟᱜ᱾ ᱟᱨ ᱵᱟᱹᱦᱩ ᱢᱟ ᱱᱟᱦᱟᱜ ᱩᱱᱟᱹᱜ ᱵᱟᱭ ᱡᱚᱢ ᱫᱟᱲᱮᱭᱟᱜᱼᱟ, ᱤᱧ ᱵᱟᱠᱷᱨᱟ ᱜᱮ ᱦᱩᱭᱩᱜᱼᱟ ᱡᱟᱹᱥᱛᱤ ᱫᱚ ᱱᱟᱦᱟᱜ᱾ ᱟᱨ ᱱᱚᱛᱮ ᱨᱮ ᱛᱟᱵᱚᱱ ᱱᱚᱣᱟ ᱫᱚ ᱱᱟᱦᱟᱜ ᱟᱲᱟᱜ ᱠᱟᱱᱟ ᱱᱟᱦᱟᱜ, ᱟᱲᱟᱜ ᱦᱚᱸᱵᱚᱱ ᱠᱚᱨᱟᱭᱟ ᱱᱟᱦᱟᱜ᱾ ᱡᱤᱞ ᱡᱚᱢ ᱠᱷᱚᱱᱟᱜ ᱟᱲᱟᱜ ᱡᱚᱢ ᱦᱚᱸ ᱵᱷᱟᱹᱜᱤᱭᱟ, ᱦᱮᱸ ᱪᱮ? ᱟᱨ ᱛᱟᱵᱚᱱ ᱱᱤᱛᱚᱜ ᱫᱚ ᱱᱟᱦᱟᱜ ᱱᱚᱛᱮ ᱨᱮ ᱵᱟᱹᱦᱩ ᱪᱮᱞᱟᱝ ᱠᱚ ᱜᱤᱛᱤᱞ ᱠᱟᱛᱮ ᱱᱟᱦᱟᱜ ᱦᱮᱡ ᱮᱱᱟ᱾ ᱵᱟᱹᱦᱩ ᱢᱟᱱᱰᱤ ᱠᱟᱱᱟᱭ ᱱᱩᱭ ᱫᱚ᱾ ᱱᱚᱛᱮ ᱠᱚᱭᱚᱜ ᱧᱚᱜ ᱢᱮ᱾ ᱵᱟᱹᱦᱩ ᱢᱟᱱᱰᱤ᱾ ᱪᱮᱫ ᱮᱢ ᱩᱛᱩᱭᱟ ᱢᱟᱲᱟᱝ ᱞᱟᱹᱭ ᱢᱮ ᱚᱱᱟ᱾ ᱟᱲᱟᱜ᱾ ᱟᱲᱟᱜ ᱢᱟᱲᱟᱝ? ᱦᱳᱭ᱾ ᱟᱨ ᱡᱤᱞ ᱫᱚᱢ ᱛᱟᱭᱚᱢᱟ? ᱦᱳᱭ᱾ ᱪᱮᱫᱟᱜ? ᱚᱱᱟ ᱨᱮᱱᱟᱜ ᱠᱟᱨᱚᱱ ᱞᱟᱹᱭ ᱢᱮ᱾ ᱟᱫᱚ ᱢᱤᱫᱴᱟᱝ ᱠᱚᱲᱦᱟ ᱨᱮᱜᱮ ᱱᱟᱜ ᱤᱧ ᱩᱛᱩᱭ ᱫᱚ, ᱱᱚᱣᱟ ᱫᱚᱧ ᱩᱛᱩ ᱢᱟᱲᱟᱝ ᱛᱤᱧ ᱞᱩ ᱩᱪᱟᱹᱲᱟ᱾ ᱚ ᱦᱚᱸ᱾ ᱮᱱᱠᱷᱟᱱ ᱵᱟᱭ ᱥᱩᱱᱩᱢᱚᱜᱼᱟ᱾ ᱟᱫᱚ ᱠᱚᱲᱦᱟ ᱵᱟᱹᱱᱩᱜ ᱛᱮ? ᱢᱮᱱᱟᱜ ᱜᱮᱭᱟ ᱡᱮ᱾ ᱛᱚ ᱱᱚᱣᱟ ᱨᱮᱫᱚ ᱪᱮᱫ ᱢᱮᱱᱟᱜᱼᱟ? ᱦᱟᱱᱟ ᱨᱮᱫᱚ? ᱥᱩᱱᱩᱢ ᱢᱮᱱᱟᱜᱼᱟ᱾ ᱚ, ᱪᱷᱟᱸᱠᱟᱣ ᱥᱩᱱᱩᱢ᱾ ᱦᱳᱭ᱾ ᱚ, ᱛᱟᱦᱚᱞᱮ ᱢᱟᱲᱟᱝ ᱫᱚ ᱱᱟᱦᱟᱜ ᱟᱲᱟᱜ ᱞᱟᱦᱟ ᱠᱚᱨᱟᱜᱼᱟ, ᱛᱟᱨᱯᱚᱨᱮ ᱚᱱᱟ ᱟᱨ ᱢᱤᱫᱴᱟᱝ ᱵᱚᱨᱛᱚᱱ ᱨᱮ ᱫᱚᱦᱚᱜᱼᱟ, ᱟᱨ ᱱᱟᱦᱟᱜ ᱛᱟᱨᱯᱚᱨᱮ ᱱᱟᱦᱟᱜ ᱡᱤᱞ ᱱᱟᱦᱟᱜ ᱵᱷᱟᱡᱟᱭ ᱛᱟᱵᱚᱣᱟ, ᱦᱮᱸ ᱪᱮ? ᱦᱳᱭ᱾ ᱟᱡ ᱱᱚᱛᱮ ᱨᱮ ᱱᱟᱦᱟᱜ ᱱᱚᱣᱟ ᱠᱚ ᱩᱛᱩ ᱠᱚᱭ ᱨᱮᱰᱤ ᱛᱟᱵᱚᱣᱟ, ᱟᱨ ᱤᱧ ᱱᱟᱦᱟᱜ ᱤᱱᱟᱹ ᱛᱟᱠ ᱨᱮ ᱱᱟᱦᱟᱜ ᱢᱤᱫᱴᱟᱝ ᱡᱚᱸᱰᱨᱟᱭ ᱨᱟᱯᱟᱜ ᱠᱟᱣᱫᱤᱧᱟ᱾ ᱞᱟᱹᱭᱮᱫᱼᱟ, "ᱱᱚᱜᱼᱚ ᱱᱟ ᱡᱚᱢ ᱦᱟᱛᱟᱲ ᱢᱮ᱾" ᱚᱱᱟ ᱛᱟᱵᱚᱱ ᱡᱚᱢ ᱟᱛᱨᱟ ᱜᱚᱫ ᱟᱠᱟᱫ ᱱᱚᱜᱼᱚ ᱱᱚᱰᱮ ᱫᱚ᱾ ᱢᱟᱹᱨᱤᱪ᱾ ᱱᱚᱣᱟᱧ ᱡᱚᱢ ᱛᱮ ᱛᱟᱨᱯᱚᱨᱮ ᱱᱟᱦᱟᱜ ᱜᱟᱹᱰᱤ ᱛᱟᱵᱚᱱᱤᱧ ᱟᱹᱨᱩᱵᱟ, ᱦᱮᱸ ᱪᱮ? ᱜᱟᱹᱰᱤ ᱠᱚ ᱛᱟᱵᱚᱱ ᱱᱟᱥᱮᱱᱟᱜ ᱫᱟᱜ ᱫᱤᱱ ᱢᱟ ᱱᱟᱦᱟᱜ ᱞᱚᱥᱚᱫᱚᱜ ᱜᱮᱭᱟ ᱥᱮ, ᱟᱫᱚ ᱜᱟᱹᱰᱤ ᱠᱚ ᱛᱟᱵᱚᱱ ᱱᱟᱦᱟᱜ ᱱᱤᱛᱚᱜ ᱫᱚᱧ ᱟᱹᱨᱩᱵ ᱧᱚᱜ ᱞᱟᱹᱜᱤᱫ ᱱᱟ᱾ ᱚᱱᱟ ᱠᱚᱨᱮ ᱞᱚᱥᱚᱫ ᱟᱠᱟᱱ ᱛᱟᱵᱚᱱ, ᱚᱱᱟ ᱠᱚᱨᱮ ᱱᱚᱜᱼᱚᱭ ᱠᱟᱹᱴᱤᱡ ᱟᱹᱨᱩᱵ ᱧᱚᱜ ᱦᱩᱭᱩᱜᱼᱟ᱾ ᱟᱫᱚ ᱛᱟᱵᱚᱱ ᱜᱟᱹᱰᱤ ᱯᱩᱨᱟᱹᱧ ᱟᱹᱨᱩᱵ ᱯᱷᱟᱨᱪᱟ ᱟᱠᱟᱫᱼᱟ᱾ ᱟᱫᱚ ᱱᱚᱰᱮᱧ ᱱᱟᱦᱟᱜ ᱤᱧ ᱫᱚᱦᱚ ᱟᱠᱟᱫ ᱛᱟᱵᱚ ᱟᱹᱨᱩᱵ ᱯᱷᱟᱨᱪᱟ ᱠᱟᱛᱮᱫ᱾ ᱟᱨ ᱚᱱᱛᱮ ᱨᱮ ᱛᱟᱵᱚᱱ ᱰᱨᱮᱥ ᱠᱚ ᱠᱤᱪᱷᱩᱧ ᱥᱟᱯᱷᱟ ᱵᱟᱲᱟ ᱠᱮᱜᱼᱟ, ᱜᱟᱢᱪᱷᱟ ᱠᱚ᱾ ᱟᱨ ᱛᱟᱵᱚᱱ ᱤᱧ ᱦᱚᱸ ᱯᱩᱨᱟᱹᱧ ᱛᱩᱯᱩ ᱯᱷᱨᱮᱥ ᱩᱛᱟᱹᱨ ᱟᱠᱟᱱᱟ᱾ ᱟᱨ ᱵᱟᱹᱦᱩ ᱛᱟᱵᱚ ᱫᱚ ᱱᱟᱦᱟᱜ ᱢᱮᱛᱟᱭ ᱠᱟᱹᱱᱟᱹᱧ, "ᱢᱟᱲᱟᱝ ᱨᱮ ᱡᱚᱢ ᱦᱟᱛᱟᱲ ᱢᱮ ᱛᱟᱵᱚᱱ᱾" ᱟᱫᱚ ᱱᱟᱦᱟᱜ ᱵᱟᱹᱦᱩ ᱛᱟᱵᱚᱱ ᱫᱚᱧ ᱢᱮᱛᱟᱭ ᱠᱟᱱᱟ, "ᱢᱟᱲᱟᱝ ᱨᱮ ᱡᱚᱢ ᱦᱟᱛᱟᱲ ᱢᱮ ᱛᱟᱞᱟᱝ, ᱟᱨ ᱤᱧ ᱱᱟᱦᱟᱜ ᱛᱟᱵᱚᱱ, ᱤᱧ ᱫᱚ ᱛᱟᱞᱟᱝ ᱱᱟᱦᱟᱜ ᱜᱟᱹᱰᱤ ᱠᱚᱧ ᱥᱟᱯᱷᱟᱭᱟ, ᱤᱧᱟᱹᱜ ᱰᱨᱮᱥ ᱠᱚᱧ ᱥᱟᱯᱷᱟᱭᱟ, ᱟᱫᱚ ᱠᱟᱹᱴᱤᱡ ᱤᱧ ᱫᱮᱨᱤ ᱧᱚᱜᱚᱜᱼᱟ᱾" ᱟᱫᱚ ᱩᱱᱫᱤᱱ ᱫᱚ ᱟᱡ ᱜᱮ ᱥᱟᱯᱷᱟᱭ ᱛᱟᱦᱮᱸᱫ, ᱩᱱᱫᱤᱱ ᱫᱚ ᱟᱡ ᱜᱮ ᱛᱤᱧᱮ ᱥᱟᱯᱷᱟᱭ ᱛᱟᱦᱮᱸᱫ, ᱟᱨ ᱛᱮᱦᱮᱧ ᱫᱚ ᱱᱟᱦᱟᱜ ᱡᱤᱞ ᱠᱚᱭ ᱩᱛᱩᱭᱮᱫᱼᱟ ᱥᱮ, ᱟᱫᱚᱧ ᱢᱮᱛᱟᱭ ᱠᱟᱱᱟ, "ᱤᱧ ᱛᱮᱜᱮᱧ ᱥᱟᱯᱷᱟᱭᱟ ᱛᱮᱦᱮᱧ ᱫᱚ, ᱟᱢ ᱫᱚ ᱡᱤᱞ ᱠᱚ ᱩᱛᱩᱭ ᱛᱟᱞᱟᱝ ᱢᱮ, ᱤᱧ ᱛᱩᱯᱩ ᱦᱩᱭᱩᱜ ᱟᱹᱧ, ᱟᱫᱚ ᱱᱟᱦᱟᱜ ᱞᱟᱝ ᱡᱚᱢᱟ᱾" ᱟᱫᱚ ᱱᱩᱭ ᱫᱚ ᱨᱮᱸᱜᱮᱡ ᱠᱮᱫᱮ ᱠᱷᱟᱱ ᱟᱫᱚᱧ ᱢᱮᱛᱟᱭ ᱠᱟᱱᱟ, "ᱢᱟ ᱡᱚᱢ ᱛᱟᱞᱟᱝ ᱢᱮ᱾" ᱟᱫᱚ ᱡᱚᱢ ᱦᱟᱛᱟᱲ ᱠᱟᱜᱼᱟ᱾ ᱟᱫᱚ ᱤᱧ ᱱᱤᱛᱚᱜ ᱫᱚ ᱱᱟᱦᱟᱜ ᱤᱧᱤᱧ ᱡᱚᱢ ᱛᱟᱵᱚᱣᱟ, ᱦᱮᱸ ᱪᱮ? ᱦᱟᱱᱛᱮ ᱨᱮ ᱞᱩᱡ ᱛᱟᱵᱚ ᱦᱟᱹᱱᱤ, ᱱᱩᱭ ᱫᱚ ᱫᱟᱢᱪᱤ ᱵᱟᱹᱦᱩ ᱢᱟᱱᱰᱤ᱾ ᱟᱨ ᱛᱟᱵᱚᱱ ᱯᱩᱨᱟᱹ ᱫᱟᱜ ᱢᱟᱹᱰᱤ, ᱟᱨ ᱱᱚᱣᱟ ᱫᱚ ᱱᱟᱦᱟᱜ ᱟᱲᱟᱜ ᱠᱚᱦᱨᱟ, ᱟᱨ ᱱᱟᱦᱟᱜ ᱡᱤᱞ ᱩᱛᱩ ᱟᱹᱜᱩᱣᱟᱹᱧ ᱠᱟᱱ ᱛᱟᱵᱚᱱᱟ ᱱᱟᱦᱟᱜ᱾ ᱦᱳᱭ᱾ ᱞᱚᱵ ᱜᱮ ᱯᱩᱨᱟᱹ ᱴᱟᱹᱴᱭᱟᱹ ᱪᱟᱜᱟᱲᱚᱜ ᱞᱮᱠᱟ, ᱴᱟᱹᱴᱭᱟᱹ ᱫᱚ ᱵᱟᱝ ᱠᱟᱱᱟ, ᱯᱞᱮᱴ ᱠᱟᱱᱟ, ᱦᱮᱸ ᱪᱮ? ᱯᱞᱮᱴ ᱪᱟᱜᱟᱲᱚᱜ ᱞᱮᱠᱟ᱾ ᱴᱷᱤᱠ ᱜᱮᱭᱟ ᱛᱟᱵᱚᱱ, ᱟᱫᱚ ᱱᱚᱣᱟᱧ ᱡᱚᱢ ᱵᱟᱲᱟ ᱞᱮᱜᱮ ᱛᱟᱵᱚᱱ ᱱᱤᱛᱚᱜ ᱫᱚ᱾ ᱟᱨ ᱱᱤᱛᱚᱜ ᱫᱚ ᱱᱟᱦᱟᱜ ᱴᱟᱭᱤᱢ ᱦᱩᱭᱩᱜ ᱠᱟᱱ ᱛᱟᱵᱚᱣᱟ 5ᱴᱟ, ᱢᱟᱱᱮ ᱱᱟᱦᱟᱜ ᱟᱹᱭᱩᱵᱚᱜ ᱠᱟᱱᱟ, ᱟᱨ ᱱᱚᱛᱮ ᱨᱮ ᱯᱩᱨᱟᱹ ᱨᱤᱢᱤᱞᱮ ᱥᱟᱰᱮᱭᱟ᱾ ᱟᱨ ᱛᱮᱦᱮᱧᱟᱜ ᱡᱟᱛᱨᱟ ᱫᱚ ᱱᱟᱦᱟᱜ ᱪᱮᱫ ᱞᱮᱠᱟᱜ ᱠᱟᱱᱟ ᱱᱟᱦᱟᱜ ᱵᱟᱹᱧ ᱵᱟᱰᱟᱭᱟ᱾ ᱛᱚ ᱴᱷᱤᱠ ᱜᱮᱭᱟ ᱱᱟᱦᱟᱜ, ᱱᱤᱛᱚᱜ ᱟᱫᱚ ᱠᱟᱹᱴᱤᱡ ᱵᱟᱲᱜᱮ ᱠᱚᱨᱮ ᱱᱟᱦᱟᱜ ᱵᱚᱱ ᱠᱟᱹᱢᱤ ᱵᱟᱲᱟ ᱧᱚᱜ ᱞᱟᱹᱜᱤᱫ ᱱᱟᱦᱟᱜ ᱱᱚᱰᱮ᱾ ᱟᱨ ᱛᱟᱵᱚᱱ ᱠᱟᱹᱢᱤ ᱫᱚᱧ ᱪᱟᱵᱟ ᱟᱠᱟᱜᱼᱟ᱾ ᱟᱫᱚ ᱚᱱᱮ ᱚᱸᱰᱮ ᱱᱟᱦᱟᱜ ᱛᱟᱦᱮᱸ ᱠᱟᱱ ᱛᱟᱵᱚᱱᱟ ᱢᱤᱫᱴᱟᱝ ᱟᱺᱠ ᱫᱟᱨᱮ, ᱦᱮᱸ ᱪᱮ? ᱟᱨ ᱚᱱᱟ ᱟᱺᱠ ᱫᱟᱨᱮ ᱫᱚ ᱱᱟᱦᱟᱜ ᱮᱠᱫᱚᱢ ᱦᱟᱸᱰᱮ ᱱᱟᱦᱟᱜ ᱤᱧ ᱨᱚᱦᱚᱭ ᱩᱪᱟᱹᱲ ᱠᱮᱫ ᱛᱟᱵᱚᱱᱟ ᱱᱟᱦᱟᱜ ᱱᱟᱰᱮ᱾ ᱱᱚᱰᱮ ᱫᱟᱜ ᱠᱚᱧ ᱫᱩᱞᱟᱫ ᱛᱟᱵᱚᱣᱟ᱾ ᱟᱨ ᱱᱚᱰᱮ ᱱᱟᱦᱟᱜ ᱱᱚᱣᱟ ᱢᱤᱫᱴᱟᱝ ᱰᱟᱹᱨ ᱵᱚᱱ ᱢᱟᱜ ᱠᱮᱜᱼᱟ᱾ ᱱᱚᱰᱮ ᱫᱚᱢᱮ ᱞᱟᱴᱟᱜ ᱠᱟᱱ ᱛᱟᱦᱮᱸᱫ, ᱱᱚᱣᱟ ᱠᱟᱵᱽᱡᱟ ᱥᱮ ᱰᱷᱟᱵᱽᱡᱟ ᱫᱟᱨᱮ ᱫᱚᱢᱮ ᱥᱮᱬᱟ ᱥᱮᱬᱟ ᱡᱚᱜᱼᱟ ᱵᱷᱟᱹᱭ᱾ ᱚᱱᱠᱟᱱ ᱫᱟᱨᱮ ᱱᱚᱰᱮ ᱱᱟᱦᱟᱜ ᱱᱚᱣᱟ ᱛᱮᱫᱚ ᱱᱟᱦᱟᱜ ᱤᱧ ᱮᱴᱮᱫ ᱟᱠᱟᱫ ᱛᱟᱵᱚᱣᱟ, ᱱᱤᱛᱚᱜ ᱟᱞᱚ ᱠᱚ ᱡᱚᱢ ᱫᱟᱲᱮᱭᱟᱜ ᱢᱟ᱾ ᱟᱨ ᱱᱚᱛᱮ ᱨᱮ ᱱᱟᱦᱟᱜ ᱛᱟᱵᱚᱱ ᱦᱟᱱᱮ ᱱᱟᱨᱠᱳᱞ ᱫᱟᱨᱮ ᱦᱟᱱᱮ ᱦᱟᱱ ᱢᱟᱨᱟᱝ ᱦᱟᱨᱟᱭᱮᱱ ᱛᱟᱵᱚᱣᱟ ᱚᱱᱟ ᱫᱚ ᱱᱟᱦᱟᱜ᱾ ᱟᱨ ᱱᱩᱭ ᱫᱚ ᱱᱟᱦᱟᱜ ᱨᱮᱴᱷᱮ ᱜᱮᱭᱟᱭ, ᱱᱩᱭ ᱫᱚ ᱵᱟᱭ ᱦᱟᱨᱟ ᱦᱚᱫᱚᱜ ᱠᱟᱱᱟ᱾ ᱟᱨᱦᱚᱸ ᱢᱤᱫᱴᱟᱝ ᱱᱟᱦᱟᱜ ᱦᱟᱹᱱᱤ ᱛᱟᱵᱚᱱ, ᱩᱱᱤ ᱦᱚᱸᱭ ᱦᱟᱨᱟ ᱜᱚᱫ ᱟᱠᱟᱱᱟ᱾ ᱚᱱᱠᱟ ᱱᱟᱦᱟᱜ ᱛᱟᱵᱚᱱ᱾ ᱟᱨ ᱱᱚᱛᱮ ᱨᱮ ᱱᱟᱦᱟᱜ ᱟᱭᱳ ᱱᱟᱦᱟᱜ ᱡᱚᱱᱰᱨᱟ ᱱᱟᱦᱟᱜ ᱮ ᱮᱨ ᱟᱠᱟᱫᱼᱟ, ᱨᱚᱦᱚᱭ ᱟᱠᱟᱫᱼᱟ, ᱢᱚᱥᱟᱨᱤ ᱛᱮ ᱫᱟᱯᱟᱞ ᱧᱚᱜ ᱠᱟᱜᱼᱟᱭ, ᱦᱮᱸ ᱪᱮ᱾ ᱟᱨ ᱱᱚᱰᱮ ᱱᱟᱦᱟᱜ ᱱᱚᱣᱟ ᱠᱚ ᱥᱟᱯᱷᱟ ᱦᱩᱭᱩᱜᱼᱟ, ᱟᱨ ᱵᱟᱨᱭᱟ ᱛᱟᱵᱚᱱ ᱦᱟᱸᱰᱮ ᱟᱱᱟᱨᱚᱥ ᱡᱚ ᱠᱟᱱᱟ ᱦᱟᱸᱰᱮ ᱦᱟᱸᱰᱮ ᱛᱟᱵᱚᱱ᱾ ᱟᱨ ᱛᱟᱵᱚᱱ ᱱᱟᱜ ᱱᱤᱛᱚᱜ ᱤᱭᱩᱴᱩᱵᱽ ᱨᱮ ᱯᱩᱨᱟᱹ ᱵᱷᱟᱭᱨᱟᱞ ᱟᱠᱟᱱᱟ, ᱡᱟᱦᱟᱸ ᱠᱤ ᱱᱤᱨᱢᱚᱞᱟ ᱠᱤᱥᱠᱩ ᱥᱚᱨᱮᱱ ᱱᱟᱦᱟᱜ, ᱱᱤᱨᱢᱚᱞᱟ ᱠᱤᱥᱠᱩ ᱥᱚᱨᱮᱱ ᱟᱨ ᱟᱡ ᱡᱟᱶᱟᱭ ᱛᱟᱹᱠᱤᱱᱟᱜ ᱵᱟᱯᱟᱜ ᱦᱩᱭ ᱟᱠᱟᱱᱟ᱾ ᱟᱨ ᱤᱧ ᱴᱷᱮᱱ ᱟᱹᱰᱤᱜᱟᱱ ᱠᱚ ᱯᱷᱳᱱᱮᱫ ᱛᱟᱦᱮᱱᱟ ᱪᱮ, "ᱫᱟᱫᱟ, ᱱᱚᱣᱟ ᱫᱚ ᱥᱟᱹᱨᱤ ᱥᱮ ᱠᱷᱟᱹᱞᱤ?" ᱟᱫᱚᱧ ᱞᱟᱹᱭᱟ, "ᱡᱟᱦᱟᱸ ᱯᱮ ᱧᱮᱞ ᱟᱠᱟᱫ ᱥᱟᱹᱨᱤ ᱜᱮ᱾" ᱟᱫᱚ ᱮᱠᱪᱩᱭᱮᱞᱤ ᱱᱟᱦᱟᱜ ᱱᱚᱣᱟ ᱫᱚ ᱱᱟᱦᱟᱜ ᱥᱟᱹᱨᱤ ᱠᱟᱱ ᱜᱮᱭᱟ᱾ ᱟᱨ ᱡᱮᱦᱮᱛᱩ ᱱᱟᱦᱟᱜ ᱵᱟᱹᱠᱤᱱ ᱯᱚᱴᱟᱣ ᱞᱮᱱᱟ, ᱟᱫᱚ ᱱᱚᱜᱼᱚᱭ ᱵᱚᱱ ᱧᱮᱞᱮᱫ ᱱᱟᱦᱟᱜ ᱡᱟᱦᱟᱸ ᱱᱟᱦᱟᱜ ᱱᱚᱣᱟ ᱥᱟᱠᱟᱢ ᱠᱚᱲᱮᱡ ᱢᱟ ᱱᱟᱦᱟᱜ ᱵᱟᱠᱚ ᱫᱮᱠᱷᱟᱣ ᱟᱠᱟᱫᱼᱟ᱾ ᱡᱟᱠ, ᱢᱚᱴᱟᱢᱩᱴᱤ ᱱᱟᱦᱟᱜ ᱥᱟᱠᱚᱢ ᱱᱟᱦᱟᱜ ᱮ ᱮᱢ ᱨᱩᱣᱟᱹᱲᱟᱭ ᱠᱟᱱᱟ ᱱᱟᱦᱟᱜ᱾ ᱟᱨ ᱚᱱᱟ ᱥᱟᱠᱚᱢ ᱤᱫᱤ ᱠᱟᱛᱮ ᱱᱟᱦᱟᱜ ᱱᱤᱨᱢᱚᱞᱟ ᱡᱟᱶᱟᱭ ᱱᱟᱦᱟᱜ ᱛᱟᱵᱚᱱ ᱫᱮᱵᱽᱨᱟᱡᱽ ᱵᱟᱹᱵᱩ, ᱩᱱᱤ ᱱᱟᱦᱟᱜ ᱮ ᱟᱹᱜᱩ ᱠᱮᱫ ᱛᱟᱵᱚᱱᱟ ᱥᱟᱠᱚᱢ ᱱᱟᱦᱟᱜ ᱛᱟᱵᱚᱱ, ᱦᱮᱸ ᱪᱮ᱾ ᱟᱫᱚ ᱱᱚᱣᱟ ᱫᱚ ᱱᱟᱦᱟᱜ ᱟᱹᱠᱤᱱ ᱵᱷᱤᱛᱨᱤ ᱨᱮ ᱵᱟᱹᱠᱤᱱ ᱯᱚᱴᱟᱯᱩᱴᱤ ᱞᱮᱱᱟ᱾ ᱟᱫᱚ ᱱᱤᱛᱚᱜ ᱠᱤᱱ ᱵᱟᱯᱟᱜᱮᱱᱟ, ᱚᱱᱟ ᱠᱳᱱᱳ ᱢᱟᱭᱤᱱᱰ ᱨᱮᱱᱟᱜ ᱠᱟᱛᱷᱟ ᱫᱚ ᱵᱟᱝ ᱠᱟᱱᱟ᱾ ᱟᱫᱚ ᱠᱟᱛᱷᱟ ᱫᱚ ᱱᱚᱣᱟ ᱠᱟᱱᱟ ᱱᱟᱦᱟᱜ, ᱡᱮᱦᱮᱛᱩ ᱢᱤᱫᱴᱟᱝ ᱜᱤᱫᱽᱨᱟᱹ ᱢᱮᱱᱟᱭᱟ, ᱦᱚᱯᱚᱱ ᱦᱚᱯᱚᱱ ᱜᱤᱫᱽᱨᱟᱹ, ᱦᱮᱸ ᱪᱮ᱾ ᱟᱫᱚ ᱩᱱᱤᱭᱟᱜ ᱠᱟᱛᱷᱟ ᱱᱟᱥᱮᱱᱟᱜ ᱩᱭᱦᱟᱹᱨ ᱦᱤᱡᱩᱜ ᱠᱟᱱᱟ ᱟᱨ ᱩᱭᱦᱟᱹᱨ ᱞᱟᱹᱠᱛᱤ ᱠᱟᱱ ᱜᱮᱭᱟ᱾ ᱛᱮᱦᱮᱧᱟᱜ ᱯᱨᱳᱜᱨᱟᱢ ᱫᱚ ᱱᱟᱦᱟᱜ ᱛᱟᱵᱚᱱ ᱠᱮᱱᱥᱮᱞ ᱮᱱᱟ᱾ ᱛᱮᱦᱮᱧᱟᱜ ᱛᱤᱞᱠᱟᱹ ᱵᱟᱵᱟ ᱦᱚᱯᱚᱱ ᱯᱨᱳᱜᱨᱟᱢ ᱛᱟᱵᱚᱱ ᱡᱟᱦᱟᱸ ᱛᱟᱦᱮᱸ ᱠᱟᱱᱟ ᱵᱟᱨᱤᱯᱟᱫᱟ ᱥᱩᱨ ᱡᱷᱟᱸᱡᱽᱲᱟᱯᱟᱲ, ᱵᱷᱟᱞᱩᱵᱟᱥᱟ, ᱛᱚ ᱚᱱᱟ ᱯᱨᱳᱜᱨᱟᱢ ᱛᱟᱵᱚᱱ ᱫᱚ ᱱᱟᱦᱟᱜ ᱠᱮᱱᱥᱮᱞ ᱟᱠᱟᱱᱟ᱾ ᱛᱚ ᱛᱤᱥ ᱦᱩᱭᱩᱜᱼᱟ ᱱᱟᱦᱟᱜ, ᱵᱟᱝ ᱦᱩᱭᱩᱜᱼᱟ, ᱚᱱᱟ ᱫᱚ ᱱᱟᱦᱟᱜ ᱵᱟᱹᱧ ᱵᱟᱰᱟᱭ ᱟᱠᱟᱫᱼᱟ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾